ᱱᱤᱛᱚᱜ ᱟᱹᱫᱤᱵᱟᱹᱥᱤ ᱠᱚ ᱢᱟᱛᱟᱞᱮ ᱢᱮᱛᱟ ᱠᱚ ᱠᱟᱱᱟ, ᱮᱱᱠᱷᱟᱱ ᱱᱚᱣᱟ ᱤᱫᱤ ᱠᱟᱛᱮ ᱪᱮᱫ ᱞᱮᱠᱟ ᱯᱚᱭᱮᱱᱴ ᱛᱮᱵᱤᱱ ᱧᱮᱞ ᱮᱫᱟ ᱟᱹᱵᱤᱱ? ᱟᱫᱚ ᱚᱱᱟ ᱪᱮᱛᱟᱱ ᱨᱮᱫᱚ ᱢᱤᱫᱴᱟᱝ ᱠᱟᱛᱷᱟ ᱜᱤᱧ ᱞᱟᱹᱭᱟ, ᱩᱱᱤ ᱫᱚ ᱠᱷᱤᱯᱤ ᱢᱟᱹᱭᱡᱩ ᱛᱚ, ᱟᱥᱚᱞ ᱵᱟᱯᱞᱟ ᱵᱟᱝ ᱦᱩᱭ ᱟᱠᱟᱱ ᱛᱟᱭᱟ᱾ ᱟᱨ ᱠᱷᱤᱯᱤ ᱢᱟᱹᱭᱡᱩ ᱩᱱᱤ ᱫᱚ ᱵᱚᱦᱚᱜ ᱜᱚᱨᱚᱢ ᱟᱠᱟᱱ ᱛᱟᱭᱟ, ᱟᱨ ᱡᱟᱨ ᱯᱷᱚᱞᱮ ᱚᱱᱟ ᱠᱷᱤᱯᱤ ᱦᱚᱲᱟᱜ ᱛᱮᱦᱮᱧ ᱱᱚᱰᱮ ᱵᱚᱱ ᱥᱮᱴᱮᱨ ᱟᱠᱟᱱᱟ, ᱪᱮᱫ ᱤᱫᱤ ᱠᱟᱛᱮ, ᱪᱮᱫ ᱱᱚᱰᱮ ᱦᱮᱡ ᱠᱟᱛᱮ ᱫᱤᱥᱩᱣᱟᱹ ᱠᱚ ᱢᱤᱫ ᱵᱟᱨ ᱠᱟᱛᱷᱟ ᱪᱮᱫ ᱵᱤᱱ ᱞᱟᱹᱭ ᱟᱸᱡᱚᱢ ᱟᱠᱚ ᱛᱟᱵᱚᱱᱟ? ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱫᱤᱥᱩᱣᱟᱹ ᱠᱚᱫᱚ ᱱᱤᱭᱟᱹ ᱢᱮᱥᱮᱡᱽ ᱱᱚᱰᱮ ᱠᱷᱚᱱ ᱫᱚ ᱞᱟᱹᱭ ᱥᱟᱱᱟ ᱫᱚ, ᱱᱚᱰᱮ ᱟᱹᱰᱤ ᱠᱟᱡᱟᱠ ᱥᱟᱺᱦᱤᱡ ᱢᱩᱨᱛᱤ ᱠᱚ ᱵᱟᱝ ᱛᱟᱦᱮᱸ ᱠᱟᱱᱟ᱾ ᱱᱩᱠᱩ ᱟᱹᱰᱤ ᱪᱮᱥᱴᱟ ᱠᱟᱛᱮᱫ, ᱟᱹᱰᱤ ᱠᱩᱨᱩᱢᱩᱴᱩ ᱠᱟᱛᱮᱫ ᱱᱚᱣᱟ ᱵᱮᱱᱟᱠᱟᱥᱤ ᱢᱩᱞᱩᱠ ᱨᱮ ᱱᱚᱣᱟ ᱢᱩᱴᱷᱟᱹᱱ ᱠᱚ ᱛᱤᱸᱜᱩ ᱟᱠᱟᱫᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱮᱢ ᱦᱩᱭᱩᱜ ᱠᱟᱱᱟ᱾ ᱯᱟᱨᱜᱟᱱᱟ ᱵᱟᱵᱟ, ᱯᱟᱨᱜᱟᱱᱟ ᱵᱟᱵᱟ, ᱚᱱᱟ ᱥᱟᱶᱛᱮ ᱦᱟᱸᱜ ᱡᱟᱦᱟᱸ ᱞᱮᱠᱟ ᱱᱤᱛ ᱧᱮᱞᱚᱜ ᱠᱟᱱᱟ, ᱥᱟᱱᱛᱟᱲ ᱨᱮᱱ MLA, MP ᱠᱚᱠᱚ ᱢᱮᱱ ᱮᱫᱟ ᱠᱚ, ᱜᱚᱲᱚ ᱟᱵᱚᱱ ᱠᱟᱱᱟ ᱠᱚ ᱥᱮ ᱟᱠᱚ ᱟᱹᱰᱤ ᱠᱤᱪᱷᱩ ᱠᱚ ᱠᱚᱨᱟᱣ ᱮᱫᱟ ᱠᱚ, ᱮᱱᱠᱷᱟᱱ ᱚᱱᱟ ᱠᱚ ᱤᱫᱤ ᱠᱟᱛᱮ ᱪᱮᱫ ᱵᱤᱱ ᱢᱮᱱᱟ? ᱟᱵᱚᱨᱮᱱ MLA ᱠᱚ ᱥᱮ ᱟᱵᱚᱨᱮᱱ MP ᱠᱚ, ᱱᱩᱠᱩ ᱫᱚ ᱵᱟᱠᱚ ᱜᱚᱲᱚ ᱟᱵᱚᱱ ᱠᱟᱱᱟ᱾ ᱡᱟᱦᱟᱸ ᱜᱮ ᱜᱤᱰᱤ ᱡᱟᱣᱨᱟ ᱠᱟᱛᱮᱫ ᱟᱨ ᱚᱱᱟ ᱴᱟᱠᱟ ᱛᱮᱜᱮ ᱱᱚᱣᱟ ᱢᱩᱴᱷᱟᱹᱱ ᱠᱚᱫᱚ ᱵᱮᱱᱟᱜ ᱠᱟᱱᱟ᱾ ᱩᱱᱠᱩ ᱫᱚ ᱢᱤᱫ ᱠᱟᱛᱷᱟ ᱛᱮ ᱵᱟᱠᱚ ᱜᱚᱲᱚ ᱟᱠᱟᱫ ᱵᱚᱱᱟ᱾ ᱤᱱᱟᱹᱜᱮ ᱠᱟᱛᱷᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱳᱭᱮᱥᱴ ᱵᱮᱝᱜᱚᱞ ᱨᱤᱱᱤᱡ ᱢᱩᱠᱠᱷᱚᱢᱚᱱᱛᱨᱤ ᱢᱮᱱ ᱮᱫᱟᱭ ᱡᱮ ᱟᱡ ᱮ ᱮᱢᱟ ᱠᱚ ᱠᱟᱱᱟᱭ ᱡᱟᱦᱮᱨ ᱜᱟᱲ, ᱚᱱᱟ ᱥᱟᱶᱛᱮ ᱢᱟᱹᱡᱷᱤ ᱛᱷᱟᱱ ᱠᱚ ᱮᱢᱟ ᱠᱚ ᱠᱟᱱᱟᱭ, ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱟᱵᱚ ᱱᱚᱣᱟ ᱡᱚᱝᱜᱚᱞ ᱢᱚᱦᱚᱞ ᱮᱞᱟᱠᱟ ᱨᱮᱫᱚ ᱥᱮ ᱱᱚᱣᱟ ᱫᱟᱸᱛᱚᱱ ᱵᱮᱞᱫᱟ ᱫᱷᱟᱨᱮ ᱫᱚ ᱥᱚᱴᱷᱤᱠ ᱵᱟᱲᱟᱭ ᱵᱟᱹᱱᱩᱜᱼᱟ᱾ ᱛᱚᱵᱮ ᱟᱞᱮ ᱡᱚᱝᱜᱚᱞ ᱢᱚᱦᱚᱞ ᱫᱷᱟᱨᱮ ᱫᱚ ᱠᱳᱱᱳ ᱢᱟᱹᱡᱷᱤ ᱛᱷᱟᱱ, ᱚᱠᱟ ᱛᱷᱟᱱ ᱦᱚᱸ ᱚᱱᱟ ᱫᱚ ᱵᱟᱹᱱᱩᱜᱼᱟ᱾ ᱚᱱᱟ ᱫᱚ ᱡᱟᱦᱟᱸ ᱧᱮᱞ ᱟᱠᱟᱱᱟ ᱵᱤᱨᱵᱷᱩᱢ ᱫᱟᱨᱣᱟ ᱨᱮ, ᱚᱱᱟ ᱫᱷᱟᱨᱮ ᱜᱮᱠᱚ ᱮᱢ ᱟᱠᱟᱫ ᱠᱚᱣᱟ᱾ ᱢᱮᱱᱠᱷᱟᱱ ᱱᱚᱣᱟ ᱡᱚᱝᱜᱚᱞ ᱢᱚᱦᱚᱞ ᱮᱞᱟᱠᱟ ᱨᱮᱫᱚ ᱠᱳᱱᱳ ᱡᱟᱦᱮᱨ ᱛᱷᱟᱱ ᱯᱟᱴᱴᱟ ᱜᱮ ᱵᱟᱭ ᱮᱢ ᱟᱠᱟᱫᱟ, ᱠᱳᱱᱳ ᱵᱮᱲᱟ ᱠᱳᱱᱳ ᱵᱟᱹᱱᱩᱜ ᱟᱹᱱᱤᱡᱼᱟ᱾ ᱱᱚᱣᱟ ᱛᱟᱨᱯᱚᱨᱮ ᱫᱚ ᱢᱟᱹᱡᱷᱤ ᱛᱷᱟᱱ, ᱚᱱᱟ ᱠᱚᱫᱚ ᱪᱮᱫ ᱦᱚᱸ ᱵᱟᱝ᱾ ᱚᱱᱟ ᱥᱟᱶᱛᱮ ᱱᱤᱛᱚᱜ ᱟᱹᱫᱤᱵᱟᱹᱥᱤ ᱠᱚ ᱢᱟᱛᱟᱞᱮ ᱢᱮᱛᱟ ᱠᱚ ᱠᱟᱱᱟ, ᱮᱱᱠᱷᱟᱱ ᱱᱚᱣᱟ ᱤᱫᱤ ᱠᱟᱛᱮ ᱪᱮᱫ ᱞᱮᱠᱟ ᱯᱚᱭᱮᱱᱴ ᱛᱮᱵᱤᱱ ᱧᱮᱞ ᱮᱫᱟ ᱟᱹᱵᱤᱱ? ᱟᱫᱚ ᱚᱱᱟ ᱪᱮᱛᱟᱱ ᱨᱮᱫᱚ ᱢᱤᱫᱴᱟᱝ ᱠᱟᱛᱷᱟ ᱜᱤᱧ ᱞᱟᱹᱭᱟ, ᱩᱱᱤ ᱫᱚ ᱠᱷᱤᱯᱤ ᱢᱟᱹᱭᱡᱩ ᱛᱚ, ᱟᱥᱚᱞ ᱵᱟᱯᱞᱟ ᱵᱟᱝ ᱦᱩᱭ ᱟᱠᱟᱱ ᱛᱟᱭᱟ᱾ ᱟᱨ ᱠᱷᱤᱯᱤ ᱢᱟᱹᱭᱡᱩ ᱩᱱᱤ ᱫᱚ ᱵᱚᱦᱚᱜ ᱜᱚᱨᱚᱢ ᱟᱠᱟᱱ ᱛᱟᱭᱟ, ᱟᱨ ᱡᱟᱨ ᱯᱷᱚᱞᱮ ᱚᱱᱟ ᱠᱷᱤᱯᱤ ᱦᱚᱲᱟᱜ ᱫᱚ ᱟᱹᱰᱤ ᱨᱚᱠᱚᱢ ᱠᱚ ᱞᱟᱹᱭᱟ᱾ ᱮᱵᱟᱨ ᱩᱱᱤ ᱞᱟᱹᱭᱟ ᱡᱮ ᱢᱟᱛᱟᱞ, ᱮᱭᱟᱨ ᱯᱚᱨᱮ ᱟᱨᱚ ᱪᱮᱫ ᱠᱚᱪᱚᱭ ᱞᱟᱹᱭᱟ, ᱴᱷᱤᱠ ᱴᱷᱤᱠᱟᱹᱱᱟ ᱵᱟᱹᱱᱩᱜ ᱛᱟᱭᱟ᱾ ᱚᱱᱟ ᱥᱟᱶᱛᱮ ᱡᱟᱦᱟᱸ ᱞᱮᱠᱟ ᱧᱮᱞ ᱧᱮᱞᱚᱜ ᱠᱟᱱᱟ ᱡᱮ ᱡᱟᱦᱟᱸᱭ ᱠᱚᱠᱚ ᱚᱵᱚᱨᱳᱫᱷᱮᱜᱼᱟ, ᱩᱱᱠᱩ ᱠᱚᱜᱮ ᱢᱮᱛᱟ ᱠᱚ ᱠᱟᱱᱟᱭ, ᱛᱟᱦᱚᱞᱮ ᱫᱚ ᱪᱮᱫ, ᱢᱟᱱᱮ, ᱯᱟᱨᱜᱟᱱᱟ ᱢᱚᱦᱚᱞ ᱜᱮ ᱴᱟᱨᱜᱮᱴ ᱠᱟᱛᱮ ᱞᱟᱹᱭ ᱫᱟᱭ ᱱᱚᱣᱟ ᱠᱟᱛᱷᱟᱴᱟᱜ, ᱥᱮ ᱟᱨᱦᱚᱸ ᱮᱴᱟᱜ ᱮᱴᱟᱜ ᱦᱚᱲ ᱠᱚ ᱴᱟᱨᱜᱮᱴ ᱠᱟᱛᱮ? ᱟᱫᱚ ᱚᱱᱟ ᱨᱮᱫᱚ ᱢᱤᱫᱴᱟᱝ ᱠᱟᱛᱷᱟᱧ ᱞᱟᱹᱭᱟ ᱡᱮ ᱢᱤᱫᱴᱟᱝ ᱢᱩᱠᱠᱷᱚᱢᱚᱱᱛᱨᱤ ᱡᱩᱫᱤ ᱱᱩᱱᱟᱹᱜ ᱢᱩᱨᱠᱷᱚ ᱦᱚᱲ ᱛᱟᱦᱮᱸ ᱞᱮᱱᱠᱷᱟᱱ, ᱚᱱᱟ ᱞᱟᱦᱟᱛᱮ ᱟᱹᱰᱤ ᱦᱚᱲ ᱠᱚ ᱞᱟᱹᱭ ᱠᱟᱫᱟ, ᱟᱵᱚᱭᱤᱡ ᱨᱟᱥᱴᱨᱚᱯᱚᱛᱤ ᱫᱨᱚᱯᱚᱫᱤ ᱢᱩᱨᱢᱩ ᱤᱫᱤ ᱠᱟᱛᱮ ᱟᱨᱚ ᱵᱤᱫᱷᱟᱱ ᱥᱚᱵᱷᱟ ᱨᱮᱠᱚ ᱞᱟᱹᱭ ᱠᱟᱫᱟ ᱡᱮ ᱟᱹᱫᱤᱵᱟᱹᱥᱤ ᱫᱚ ᱵᱚᱦᱤᱨᱟᱜᱚᱛᱚ ᱠᱟᱱᱟ᱾ ᱢᱩᱠᱠᱷᱚᱢᱚᱱᱛᱨᱤᱭᱟᱜ ᱪᱤᱱᱛᱟᱹ ᱵᱷᱟᱵᱽᱱᱟ ᱜᱮᱛᱟᱭ ᱱᱚᱝᱠᱟ, ᱚᱛᱚᱭᱮᱵ ᱟᱡᱨᱮᱱ ᱮᱢᱮᱞᱮ ᱠᱚᱫᱚ ᱟᱨᱚ ᱱᱚᱣᱟ ᱫᱚ ᱥᱟᱵᱷᱟᱵᱤᱠ ᱩᱱᱠᱩᱣᱟᱜ ᱫᱚ ᱱᱚᱣᱟ ᱪᱤᱱᱛᱟᱹ ᱵᱷᱟᱵᱽᱱᱟ ᱢᱮᱱᱟᱜ ᱛᱟᱠᱚᱣᱟ᱾ ᱟᱨ ᱚᱱᱟᱨᱮ ᱟᱵᱚᱨᱮᱱ ᱫᱚ ᱫᱚᱨᱥᱚᱠ ᱥᱩᱫᱷᱩ ᱱᱩᱠᱩ ᱫᱚ ᱴᱤᱠᱤᱴ ᱵᱚᱛᱚᱨ ᱛᱮ ᱯᱟᱪᱮ ᱤᱧ ᱚᱸᱰᱮ ᱠᱷᱚᱱ ᱠᱚ ᱛᱷᱟᱹᱭᱟᱹ ᱩᱰᱩᱝᱤᱧᱟ, ᱤᱱᱟᱹᱛᱮ ᱵᱟᱠᱚ ᱞᱟᱹᱭᱟ, ᱵᱟᱝ ᱫᱚ ᱞᱟᱹᱭ ᱠᱷᱚᱢᱚᱛᱟ ᱵᱟᱹᱱᱩᱜ ᱛᱟᱠᱚᱣᱟ᱾ ᱟᱨ ᱱᱩᱠᱩ ᱫᱚ ᱟᱵᱚᱨᱮᱱ ᱡᱚᱧᱡᱟᱞ, ᱢᱟᱱᱮ ᱡᱟᱦᱟᱸᱭ ᱟᱵᱚᱨᱮᱱ ᱮᱢᱮᱞᱮ ᱠᱚᱫᱚ, ᱱᱚᱣᱟ ᱫᱚ ᱡᱚᱧᱡᱟᱞ ᱠᱟᱱᱟ ᱠᱚ, ᱩᱱᱠᱩ ᱫᱚ ᱞᱟᱹᱭ ᱨᱮᱱᱟᱜ ᱠᱳᱱᱳ ᱠᱟᱹᱢᱤ ᱨᱮᱦᱚᱸ ᱚᱲᱟᱜ, ᱩᱱᱤ ᱡᱩᱫᱤ ᱮᱢᱮᱞᱮ ᱠᱷᱚᱱ ᱠᱚ ᱨᱩᱣᱟᱹᱲ ᱦᱤᱡᱩᱜᱼᱟ, ᱩᱱᱠᱩ ᱫᱚ ᱚᱲᱟᱜ ᱡᱚᱜ ᱨᱮᱦᱚᱸ ᱠᱟᱹᱢᱤ ᱨᱮ ᱵᱟᱠᱚ ᱞᱟᱜᱟᱜᱼᱟ᱾ ᱢᱟᱱᱮ ᱱᱩᱱᱟᱹᱜ ᱚᱫᱷᱚᱯᱚᱛᱚᱱ ᱦᱚᱲ ᱠᱚ ᱪᱟᱞᱟᱣ ᱟᱠᱟᱱᱟ᱾ ᱚᱱᱟᱜᱮ ᱠᱟᱛᱷᱟ ᱫᱚ᱾ ᱚᱱᱟ ᱥᱟᱶᱛᱮ ᱦᱟᱸᱜ ᱡᱟᱦᱟᱸ ᱞᱮᱠᱟ ᱱᱤᱛ ᱱᱟᱦᱟᱪᱟᱨ ᱧᱮᱞᱚᱜ ᱠᱟᱱᱟ, ᱚᱱᱟ ᱥᱟᱶᱛᱮ ᱱᱚᱣᱟ ᱵᱮᱱᱟᱣ ᱢᱩᱴᱷᱟᱹᱱ ᱠᱚ ᱥᱤᱫᱩ ᱠᱟᱹᱱᱩᱣᱟᱜ ᱵᱟ ᱠᱤᱪᱷᱩ ᱫᱤᱱ ᱞᱟᱦᱟ ᱨᱮᱜᱮ ᱧᱮᱞ ᱞᱮᱱᱟ, ᱡᱟᱦᱟᱸ ᱫᱚ ᱵᱤᱨᱥᱟ ᱢᱩᱱᱰᱟᱣᱟᱜ ᱵᱮᱱᱟᱣ ᱢᱩᱴᱷᱟᱹᱱ ᱨᱟᱹᱯᱩᱫᱚᱜ ᱠᱟᱱᱟ, ᱮᱱᱠᱷᱟᱱ ᱱᱚᱰᱮ ᱦᱚᱸ ᱢᱩᱴᱷᱟᱹᱱ ᱛᱮᱭᱟᱨ ᱮᱱᱟ᱾ ᱮᱱᱠᱷᱟᱱ ᱱᱚᱣᱟ ᱠᱚ ᱤᱫᱤ ᱠᱟᱛᱮᱫ ᱪᱮᱫ ᱵᱤᱱ ᱞᱟᱹᱭᱟ? ᱪᱮᱫᱟᱜ ᱱᱚᱣᱟ ᱠᱚ ᱤᱫᱤ ᱠᱟᱛᱮᱫ ᱥᱴᱮᱯ ᱵᱟᱝ ᱠᱚ ᱦᱟᱛᱟᱣ ᱮᱫᱟ ᱥᱮ ᱠᱮᱴᱮᱡ ᱥᱟᱺᱦᱤᱡ ᱪᱮᱫᱟᱜ ᱥᱴᱮᱯ ᱵᱟᱝ ᱦᱟᱛᱟᱜ ᱠᱟᱱᱟ? ᱟᱫᱚ ᱱᱚᱣᱟ ᱪᱮᱛᱟᱱ ᱨᱮᱫᱚ ᱢᱤᱫᱴᱟᱝ ᱠᱟᱛᱷᱟ ᱜᱮ ᱞᱟᱹᱭ ᱜᱟᱱᱚᱜᱼᱟ, ᱡᱮ ᱢᱤᱫᱴᱟᱝ ᱦᱚᱭᱛᱳ ᱚᱱᱟ ᱫᱚ ᱧᱤᱫᱟᱹ ᱵᱮᱲᱟ ᱚᱠᱚᱭ ᱠᱚ ᱠᱚᱨᱟᱣ ᱮᱫᱟ, ᱡᱮ ᱛᱟᱨᱯᱚᱨᱮ ᱛᱤᱱᱟᱹᱜ ᱟᱵᱚ ᱚᱫᱷᱚᱢ ᱨᱮᱠᱚ ᱫᱚᱦᱚ ᱟᱠᱟᱫ ᱵᱚᱱᱟ, ᱱᱚᱜᱼᱚᱭ ᱡᱮ ᱢᱩᱴᱷᱟᱹᱱ ᱠᱚ ᱨᱟᱹᱯᱩᱫᱚᱜ ᱠᱟᱱᱟ, ᱚᱱᱟ ᱨᱮᱱᱟᱜ ᱯᱨᱚᱢᱟᱱ ᱜᱮ ᱡᱮ ᱵᱟᱥᱛᱚᱵ ᱨᱮ ᱟᱵᱚ ᱱᱩᱱᱟᱹᱜ ᱩᱱᱱᱚᱛᱚ ᱡᱩᱜᱽ ᱨᱮ, ᱱᱩᱱᱟᱹᱜ ᱵᱤᱥᱥᱟᱭᱚᱱ ᱡᱩᱜᱽ ᱨᱮ, ᱱᱩᱱᱟᱹᱜ ᱠᱚᱢᱯᱤᱭᱩᱴᱟᱨᱟᱭᱤᱡᱽ ᱡᱩᱜᱽ ᱨᱮ ᱟᱵᱚ ᱛᱤᱱᱟᱹᱜ ᱫᱚᱢᱟᱣ ᱠᱟᱛᱮ ᱠᱚ ᱫᱚᱦᱚ ᱟᱠᱟᱫ ᱵᱚᱱᱟ, ᱚᱱᱟ ᱨᱮᱱᱟᱜ ᱞᱚᱠᱠᱷᱚᱱ ᱥᱮ ᱛᱤᱱᱟᱹᱜ ᱠᱚ ᱥᱚᱱᱢᱟᱱ ᱟᱵᱚᱱᱟ᱾ ᱢᱤᱫᱴᱟᱝ ᱢᱩᱨᱛᱤ ᱫᱚ ᱞᱟᱹᱭ ᱜᱟᱱᱚᱜᱼᱟ, ᱚᱱᱟ ᱫᱚ ᱥᱚᱱᱢᱟᱱ ᱨᱮᱱᱟᱜ ᱡᱤᱱᱤᱥ ᱠᱟᱱᱟ᱾ ᱟᱨ ᱡᱟᱦᱟᱸ ᱱᱩᱠᱩ ᱫᱚ ᱡᱤᱣᱤ ᱠᱚ ᱮᱢ ᱟᱠᱟᱫᱟ ᱫᱤᱥᱚᱢ ᱞᱟᱹᱜᱤᱫ, ᱟᱫᱚ ᱡᱟᱨ ᱯᱷᱚᱞᱮ ᱩᱱᱠᱩᱣᱟᱜ ᱢᱟᱹᱱ ᱡᱩᱫᱤ ᱱᱤᱱᱟᱹᱜ ᱦᱩᱭ ᱫᱟᱲᱮᱭᱟᱜᱼᱟ, ᱩᱱᱠᱩ ᱨᱮᱱ ᱯᱚᱯᱚᱝᱲᱟ ᱠᱟᱱᱟ ᱵᱚᱱ, ᱛᱟᱦᱚᱞᱮ ᱛᱚ ᱟᱵᱚᱣᱟᱜ ᱢᱟᱹᱱ ᱚᱠᱟ ᱞᱮᱠᱟ ᱠᱚ ᱩᱱᱠᱩ ᱠᱚ ᱡᱟᱡᱽᱢᱮᱱᱟ, ᱛᱟᱨ ᱢᱟᱱᱮ ᱛᱤᱱᱟᱹᱜ ᱞᱟᱛᱟᱨ ᱟᱵᱚ ᱠᱚ ᱧᱮᱞ ᱵᱚᱱᱟ, ᱱᱚᱣᱟ ᱜᱮ ᱠᱟᱛᱷᱟ ᱫᱚ᱾ ᱮᱱᱠᱷᱟᱱ ᱢᱩᱪᱟᱹᱫ ᱨᱮ ᱫᱤᱥᱩᱣᱟᱹ ᱠᱚ ᱪᱮᱫ ᱢᱮᱥᱮᱡᱽ ᱵᱤᱱ ᱮᱢᱟ ᱠᱚᱣᱟ? ᱛᱮᱦᱮᱧ ᱡᱟᱦᱟᱸ ᱞᱮᱠᱟ ᱱᱚᱣᱟ ᱟᱱᱟᱴ ᱠᱚ ᱧᱮᱞᱚᱜ ᱠᱟᱱᱟ, ᱚᱱᱟ ᱥᱟᱶᱛᱮ ᱛᱮᱦᱮᱧ ᱟᱨᱚ ᱢᱩᱴᱷᱟᱹᱱ ᱵᱚᱱ ᱛᱮᱭᱟᱨ ᱠᱮᱫᱟ, ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ? ᱢᱩᱪᱟᱹᱫ ᱨᱮ ᱢᱤᱫᱴᱟᱝ ᱜᱮ ᱢᱮᱥᱮᱡᱽ ᱫᱤᱥᱩᱣᱟᱹ ᱠᱚᱧ ᱮᱢᱟ ᱵᱚᱱ ᱛᱟᱵᱚᱱᱟ, ᱤᱱᱟᱹ ᱫᱚ ᱦᱩᱭᱩᱜ ᱠᱟᱱᱟ, ᱱᱤᱛᱚᱜ ᱡᱩᱢᱤᱫ ᱦᱩᱭᱩᱜᱼᱟ᱾ ᱱᱚᱣᱟ ᱡᱩᱢᱤᱫ ᱮᱢ ᱛᱟᱦᱮᱸ ᱞᱮᱱᱠᱷᱟᱱ ᱜᱮ ᱡᱷᱚᱛᱚ ᱨᱮᱱᱟᱜ ᱜᱮ ᱥᱚᱢᱟᱫᱷᱟᱱ ᱦᱚᱨ ᱫᱚ ᱩᱰᱩᱝᱚᱜᱼᱟ᱾ ᱟᱫᱚ ᱚᱱᱟ ᱞᱮᱠᱟ ᱛᱮᱫᱚ ᱱᱤᱭᱟᱹᱜᱤᱧ ᱞᱟᱹᱭᱟ ᱡᱮ ᱡᱟᱦᱟᱸᱭ ᱡᱟᱦᱟᱸᱭ ᱠᱚᱬ ᱨᱮᱜᱮ ᱢᱮᱱᱟᱜ ᱯᱮ, ᱟᱯᱮ ᱡᱩᱢᱤᱫ ᱠᱟᱛᱮ ᱛᱟᱦᱮᱱ ᱯᱮ, ᱤᱱᱟᱹ ᱠᱷᱟᱱ ᱜᱮ ᱡᱷᱚᱛᱚ ᱥᱚᱢᱟᱫᱷᱟᱱ ᱫᱚ ᱦᱚᱨ ᱦᱤᱡᱩᱜᱼᱟ ᱟᱨ ᱵᱚᱱ ᱡᱤᱛᱠᱟᱹᱨᱚᱜᱼᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮᱭᱟᱜ ᱢᱚᱪᱟ ᱠᱷᱚᱱ ᱵᱚᱱ ᱟᱸᱡᱚᱢ ᱠᱮᱜᱼᱟ᱾ ᱛᱮᱦᱮᱧᱟᱜ ᱡᱟᱦᱟᱸ ᱵᱮᱱᱟᱠᱟᱥᱤ ᱢᱩᱞᱩᱠ ᱨᱮ ᱱᱚᱣᱟ ᱥᱤᱫᱩ ᱠᱟᱹᱱᱦᱩ ᱢᱩᱴᱷᱟᱹᱱ ᱛᱮᱭᱟᱨ ᱨᱟᱠᱟᱵ ᱮᱱᱟ᱾ ᱢᱟ ᱮᱱᱠᱷᱟᱱ ᱡᱚᱦᱟᱨ᱾